ᱱᱤᱛᱚᱜ ᱡᱟᱦᱟᱸ ᱵᱚᱱ ᱧᱮᱞ ᱮᱫᱟ, ᱱᱚᱣᱟ ᱫᱚ ᱥᱤᱣᱲᱤ ᱥᱚᱦᱚᱨ ᱵᱟᱡᱟᱨ ᱨᱮᱭᱟᱜ ᱵᱟᱦᱟ ᱯᱚᱨᱚᱵᱽ ᱨᱮᱭᱟᱜ ᱟᱜᱟ ᱯᱩᱡᱟᱹ ᱪᱟᱞᱟᱜ ᱠᱟᱱᱟ᱾ ᱱᱟᱭᱠᱮ ᱵᱟᱵᱟ ᱯᱩᱡᱟᱹ ᱨᱮᱭᱟᱜ ᱠᱟᱹᱢᱤ ᱦᱚᱨᱟᱭ ᱞᱟᱦᱟ ᱤᱫᱤᱭᱮᱫ ᱠᱟᱱᱟ᱾ ᱱᱚᱣᱟ ᱨᱮ ᱢᱤᱫᱴᱮᱡ ᱠᱩᱠᱞᱤ ᱯᱟᱥᱮᱡ ᱡᱟᱱᱟᱢ ᱫᱟᱲᱮᱭᱟᱜᱼᱟ ᱡᱮ ᱥᱤᱣᱲᱤ ᱵᱟᱡᱟᱨ ᱟᱨ ᱡᱟᱦᱮᱨ ᱛᱷᱟᱱ ᱢᱟ ᱟᱹᱰᱤ ᱥᱟᱺᱜᱤᱧ ᱨᱮ, ᱢᱮᱱᱠᱷᱟᱱ ᱱᱤᱭᱟᱹ ᱜᱮ ᱟᱞᱮᱭᱟᱜ ᱠᱩᱠᱞᱤ ᱨᱮᱭᱟᱜ ᱡᱚᱵᱟᱵ ᱫᱚ ᱡᱮ ᱥᱤᱣᱲᱤ ᱥᱚᱦᱚᱨ ᱨᱮᱫᱚ ᱟᱞᱮᱭᱟᱜ ᱡᱟᱦᱮᱨ ᱞᱮᱠᱟ ᱡᱟᱭᱜᱟ ᱱᱤᱛ ᱦᱟᱹᱵᱤᱡ ᱵᱟᱹᱱᱩᱜ ᱛᱟᱞᱮᱭᱟ᱾ ᱟᱥ ᱢᱮᱱᱟᱜ ᱛᱟᱞᱮᱭᱟ ᱫᱟᱨᱟᱭ ᱠᱟᱱ ᱫᱤᱱ ᱨᱮ ᱡᱟᱦᱮᱨ ᱛᱷᱟᱱ ᱟᱞᱮ ᱵᱮᱱᱟᱣ ᱨᱟᱠᱟᱵᱟᱞᱮ ᱥᱤᱣᱲᱤ ᱥᱚᱦᱚᱨ ᱨᱮ᱾ ᱟᱨ ᱥᱤᱣᱲᱤ ᱵᱟᱥᱤ ᱛᱤᱱᱟᱹᱜ ᱥᱟᱱᱛᱟᱞ ᱦᱚᱯᱚᱱ ᱠᱚ ᱢᱮᱱᱟᱜ ᱠᱚᱣᱟ, ᱥᱟᱱᱟᱢ ᱢᱤᱫ ᱡᱩᱢᱩᱫ ᱛᱮ ᱱᱚᱝᱠᱟ ᱜᱮ ᱟᱞᱮ ᱵᱟᱦᱟ ᱯᱚᱨᱚᱵᱽ ᱫᱚᱞᱮ ᱢᱟᱱᱟᱣ ᱵᱟᱛᱟᱣ ᱟᱹᱜᱩᱭᱟ᱾ ᱟᱪᱪᱷᱟ, ᱵᱚᱸᱜᱟ ᱠᱚ ᱞᱟᱦᱟᱭᱟ᱾ ᱦᱮᱸ, ᱡᱚᱦᱟᱨ, ᱡᱚᱦᱟᱨ ᱛᱚᱵᱮ᱾ ᱡᱟᱦᱮᱨ ᱮᱨᱟ, ᱱᱚᱜᱼᱚᱭ ᱛᱚᱵᱮ ᱵᱟᱦᱟ ᱧᱩᱛᱩᱢ ᱛᱮ᱾ ᱵᱟᱦᱟ ᱧᱩᱛᱩᱢ ᱛᱮ᱾ ᱱᱚᱜᱼᱚᱭ ᱛᱮᱦᱮᱧ ᱫᱚ ᱥᱤᱣᱲᱤ ᱵᱟᱡᱟᱨ ᱦᱚᱲ᱾ ᱱᱚᱜᱼᱚᱭ ᱞᱮ ᱮᱢᱟᱢ ᱠᱟᱱ ᱞᱮ, ᱪᱟᱞᱟᱢ ᱠᱟᱱ ᱞᱮ᱾ ᱡᱟ ᱜᱮᱞᱮ ᱠᱩᱞᱟᱹᱣ ᱟᱠᱟᱫ ᱞᱮ, ᱡᱩᱴᱟᱹᱣ ᱟᱠᱟᱫ ᱞᱮ, ᱱᱚᱣᱟ ᱜᱮ ᱪᱮᱨᱮᱡ ᱠᱟᱜ ᱢᱮ, ᱦᱟᱹᱴᱤᱧ ᱠᱟᱜ ᱢᱮ᱾ ᱥᱤᱧ ᱵᱟᱦᱟ, ᱢᱩᱨᱩᱫ ᱵᱟᱦᱟ ᱞᱮᱠᱟ ᱱᱚᱣᱟ ᱜᱮ ᱟᱛᱟᱝ ᱦᱟᱹᱴᱤᱧ ᱠᱟᱜ ᱯᱮ ᱜᱚᱸᱥᱟᱭ᱾ ᱟᱞᱮ ᱦᱚᱸ ᱱᱟᱭ ᱵᱟᱲᱮ, ᱱᱟᱯᱟᱭ ᱵᱟᱲᱮ, ᱜᱤᱫᱟᱹᱨ ᱟᱛᱮ, ᱯᱤᱫᱟᱹᱨ ᱟᱛᱮ ᱱᱚᱜᱼᱚᱭ ᱥᱟᱦᱟᱨ ᱵᱟᱡᱟᱨ ᱨᱮᱞᱮ ᱵᱟᱥᱟᱜ ᱠᱟᱱ, ᱨᱳᱡᱽᱜᱟᱨ ᱟᱨᱡᱟᱣ ᱠᱟᱛᱮ ᱞᱮ ᱡᱚᱢᱮᱫ ᱠᱟᱱ, ᱟᱞᱮ ᱦᱚᱸ ᱱᱟᱭ ᱵᱟᱲᱮ, ᱱᱟᱯᱟᱭ ᱵᱟᱲᱮ, ᱜᱤᱫᱟᱹᱨ ᱯᱤᱫᱟᱹᱨ, ᱵᱟᱹᱦᱩ ᱵᱤᱴᱤ ᱟᱹᱰᱤ ᱥᱩᱠ ᱨᱮ, ᱥᱩᱞᱩᱠ ᱨᱮ ᱵᱚᱞᱮ ᱫᱚᱦᱚ ᱞᱮ᱾ ᱟᱢ ᱦᱚᱸ ᱱᱚᱝᱠᱟ ᱜᱮ ᱵᱚᱪᱷᱚᱨ ᱵᱚᱪᱷᱚᱨ ᱞᱮ ᱢᱟᱱᱟᱣ ᱤᱫᱤ ᱢᱮᱭᱟ, ᱵᱟᱛᱟᱣ ᱤᱫᱤ ᱢᱮᱭᱟ ᱞᱮ᱾ ᱟᱞᱮ ᱫᱚ ᱢᱟᱹᱱᱢᱤ, ᱠᱟᱬᱟ ᱦᱚᱲ, ᱡᱟᱦᱟᱸ ᱞᱮᱠᱟ ᱞᱮ ᱮᱴᱠᱮᱴᱚᱬᱮ ᱵᱟᱹᱲᱤᱡ ᱞᱮ ᱛᱟᱦᱮᱱ ᱠᱷᱟᱡ ᱮᱛᱚᱢ ᱠᱚᱸᱭᱮ, ᱱᱚᱣᱟ ᱦᱚᱸ ᱟᱢ ᱜᱮ ᱧᱮᱞ ᱥᱟᱦᱟ ᱠᱟᱛᱮ᱾ ᱛᱟᱦᱚᱞᱮ ᱠᱷᱟᱡ ᱱᱚᱝᱠᱟ ᱜᱮ ᱟᱢ ᱦᱚᱸᱞᱮ ᱢᱟᱱᱟᱣ ᱤᱫᱤ, ᱵᱟᱛᱟᱣ ᱤᱫᱤ ᱢᱮᱭᱟ᱾ ᱡᱚᱦᱟᱨ᱾ ᱡᱚᱦᱟᱨ᱾ ᱠᱩᱞᱟᱹᱣ ᱠᱟᱜ ᱞᱮ, ᱡᱩᱲᱟᱹᱣ ᱠᱟᱜ ᱞᱮ, ᱱᱚᱣᱟ ᱜᱮ ᱪᱮᱯᱮᱡ ᱦᱟᱹᱴᱤᱧ ᱯᱮ, ᱢᱩᱨᱩᱫ ᱵᱟᱦᱟ ᱤᱪᱟᱹᱜ ᱵᱟᱦᱟ ᱞᱮᱠᱟ ᱱᱚᱣᱟ ᱜᱮ ᱱᱟᱭᱛᱮ ᱱᱟᱯᱟᱭ ᱛᱮ ᱵᱟᱲᱮ ᱟᱛᱟᱝ ᱫᱟᱨᱟᱢ ᱯᱮ ᱜᱚᱸᱥᱟᱭ᱾ ᱟᱞᱮ ᱱᱚᱜᱼᱚᱭ ᱠᱟᱬᱟ ᱢᱟᱹᱱᱢᱤ ᱜᱚᱸᱥᱟᱭ, ᱡᱟ ᱜᱮᱞᱮ ᱠᱩᱞᱟᱹᱣ ᱠᱟᱜ ᱞᱮ, ᱡᱩᱲᱟᱹᱣ ᱠᱟᱜ ᱞᱮ, ᱛᱮᱦᱮᱧ ᱫᱚ ᱵᱟᱦᱟ ᱧᱩᱛᱩᱢ ᱛᱮ ᱱᱚᱣᱟ ᱜᱮᱞᱮ ᱮᱢᱟ ᱯᱮ ᱠᱟᱱ ᱞᱮ, ᱪᱟᱞ ᱟᱯᱮ ᱠᱟᱱ ᱞᱮ᱾ ᱱᱚᱣᱟ ᱜᱮ ᱱᱟᱭᱛᱮ ᱱᱟᱯᱟᱭ ᱛᱮ ᱠᱩᱥᱤ ᱛᱮ ᱠᱩᱥᱟᱹᱞ ᱛᱮ ᱟᱛᱟᱝ ᱛᱟᱞᱮ ᱯᱮ᱾ ᱟᱞᱮ ᱦᱚᱸ ᱱᱚᱜᱼᱚᱭ ᱜᱤᱫᱟᱹᱨ ᱯᱤᱫᱟᱹᱨ ᱟᱛᱮ, ᱵᱟᱹᱦᱩ ᱵᱤᱴᱤ ᱟᱛᱮ, ᱚᱲᱟᱜ ᱫᱩᱣᱟᱹᱨ ᱟᱛᱮ ᱱᱚᱜᱼᱚᱭ ᱥᱚᱦᱚᱨ ᱨᱮ ᱵᱟᱡᱟᱨ ᱨᱮ ᱢᱮᱱᱟᱜ ᱞᱮᱭᱟ᱾ ᱟᱞᱮ ᱦᱚᱸ ᱱᱟᱭ ᱵᱟᱲᱮ ᱱᱟᱯᱟᱭ ᱵᱟᱲᱮ ᱜᱤᱫᱟᱹᱨ ᱛᱟᱞᱮ ᱯᱤᱫᱟᱹᱨ ᱛᱟᱞᱮ ᱵᱟᱹᱦᱩ ᱛᱟᱞᱮ ᱵᱤᱴᱤ ᱛᱟᱞᱮ ᱯᱮᱲᱟ ᱛᱟᱞᱮ ᱯᱟᱹᱣᱨᱟᱹ ᱛᱟᱞᱮ ᱫᱟᱬᱟᱱ ᱞᱮ ᱡᱟᱦᱟᱸ ᱠᱚᱨᱮ ᱱᱟᱭ ᱵᱟᱲᱮ ᱱᱟᱯᱟᱭ ᱵᱟᱲᱮ ᱜᱚᱸᱥᱟᱭ, ᱡᱟᱦᱟᱸ ᱞᱮᱠᱟ ᱨᱩᱣᱟᱹ ᱦᱟᱹᱥᱩ ᱦᱚᱭ ᱵᱷᱟᱨᱰᱩ ᱟᱞᱚᱢ ᱞᱟᱜᱟᱣ ᱦᱚᱪᱚ ᱛᱟᱞᱮᱭᱟ ᱜᱚᱸᱥᱟᱭ᱾ ᱟᱞᱮ ᱨᱮᱱ ᱜᱤᱫᱟᱹᱨ ᱯᱤᱫᱟᱹᱨ ᱦᱚᱸ ᱡᱟᱦᱟᱸ ᱛᱤᱥ ᱡᱮᱱᱚ ᱱᱟᱭᱛᱮ ᱱᱟᱯᱟᱭ ᱛᱮ ᱚᱞᱚᱜ ᱯᱟᱲᱦᱟᱣ ᱪᱮᱫ ᱠᱟᱛᱮ ᱢᱟᱹᱱᱢᱤ ᱞᱮᱠᱟ ᱢᱟᱹᱱᱢᱤ ᱠᱚ ᱦᱩᱭ ᱫᱟᱲᱮᱭᱟᱜ ᱢᱟ ᱜᱚᱸᱥᱟᱭ, ᱱᱚᱣᱟ ᱟᱥᱤᱥ ᱛᱷᱩᱢ ᱮᱢᱟᱞᱮᱢ ᱜᱚᱸᱥᱟᱭ᱾ ᱛᱚᱵᱮ ᱟᱢ ᱦᱚᱸ ᱱᱚᱝᱠᱟ ᱜᱮ ᱵᱚᱪᱷᱚᱨ ᱵᱚᱪᱷᱚᱨ ᱢᱟᱱᱟᱣ ᱤᱫᱤ ᱢᱮᱭᱟᱞᱮ, ᱵᱟᱛᱟᱣ ᱤᱫᱤ ᱢᱮᱭᱟᱞᱮ ᱜᱚᱸᱥᱟᱭ᱾ ᱡᱚᱦᱟᱨ ᱜᱮ᱾ ᱡᱚᱦᱟᱨ ᱜᱮ᱾ ᱵᱟᱡᱟᱨ ᱦᱚᱲ, ᱛᱮᱦᱮᱧ ᱫᱚ ᱵᱟᱦᱟ ᱧᱩᱛᱩᱢ ᱛᱮ ᱱᱚᱣᱟ ᱜᱮ ᱡᱟ ᱜᱮᱞᱮ ᱠᱩᱞᱟᱹᱣ ᱠᱟᱜ ᱞᱮ, ᱡᱩᱲᱟᱹᱣ ᱠᱟᱜ ᱞᱮ, ᱱᱚᱣᱟ ᱜᱮᱞᱮ ᱮᱢᱟ ᱯᱮ ᱠᱟᱱ ᱞᱮ, ᱪᱟᱞ ᱟᱯᱮ ᱠᱟᱱ ᱞᱮ, ᱱᱚᱣᱟ ᱜᱮ ᱪᱮᱫ ᱥᱤᱧ ᱵᱟᱦᱟ, ᱤᱪᱟᱹᱜ ᱵᱟᱦᱟ ᱞᱮᱠᱟ ᱪᱮᱯᱮᱡ ᱦᱟᱹᱴᱤᱧ ᱠᱟᱜ ᱯᱮ ᱜᱚᱸᱥᱟᱭ, ᱠᱩᱥᱤ ᱛᱮ ᱠᱩᱥᱩᱞ ᱛᱮ ᱜᱚᱸᱥᱟᱭ᱾ ᱟᱞᱮ ᱦᱚᱸ ᱱᱚᱜᱼᱚᱭ ᱥᱤᱣᱲᱤ ᱵᱟᱡᱟᱨ ᱦᱚᱲ ᱜᱤᱫᱟᱹᱨ ᱟᱛᱮ, ᱯᱤᱫᱟᱹᱨ ᱟᱛᱮ, ᱵᱟᱹᱦᱩ ᱟᱛᱮ, ᱵᱤᱴᱤ ᱟᱛᱮ ᱱᱚᱜᱼᱚᱭ ᱥᱚᱝᱥᱟᱨ ᱦᱚᱲ ᱡᱟᱦᱟᱸ ᱞᱮᱠᱟ ᱠᱟᱹᱢᱤ ᱠᱟᱛᱮ ᱞᱮ ᱡᱚᱡᱚᱢ ᱠᱟᱱᱟ, ᱟᱞᱮ ᱦᱚᱸ ᱦᱚᱲᱢᱚ ᱡᱤᱣᱤ ᱱᱟᱭ ᱵᱟᱲᱮ ᱱᱟᱯᱟᱭ ᱵᱟᱲᱮ ᱯᱮᱲᱟ ᱯᱟᱹᱣᱲᱟᱹ ᱫᱟᱬᱟᱱᱟᱞᱮ ᱡᱟᱦᱟᱸ ᱠᱚᱨᱮ, ᱦᱚᱭ ᱵᱷᱟᱨᱰᱩ ᱨᱩᱣᱟᱹ ᱦᱟᱹᱥᱩ ᱡᱚᱛᱚ ᱜᱮ ᱧᱮᱞ ᱫᱟᱨᱟᱢ ᱛᱟᱞᱮ ᱢᱮ, ᱫᱩᱜ ᱫᱟᱨᱟᱢ ᱛᱟᱞᱮ ᱢᱮ ᱜᱚᱸᱥᱟᱭ᱾ ᱟᱞᱮ ᱨᱮᱱ ᱜᱤᱫᱟᱹᱨ ᱯᱤᱫᱟᱹᱨ ᱦᱚᱸ ᱱᱟᱭ ᱵᱟᱲᱮ ᱱᱟᱯᱟᱭ ᱵᱟᱲᱮ ᱠᱚ ᱛᱟᱦᱮᱱ ᱢᱟ, ᱱᱟᱭᱛᱮ ᱱᱟᱯᱟᱭ ᱛᱮ ᱚᱞᱚᱜ ᱯᱟᱲᱦᱟᱜ ᱪᱮᱫ ᱠᱟᱛᱮ ᱵᱷᱚᱵᱤᱥᱥᱚᱛ ᱨᱮ ᱦᱚᱲ ᱞᱮᱠᱟ ᱠᱚ ᱦᱚᱲᱚᱜ ᱢᱟ ᱜᱚᱸᱥᱟᱭ, ᱱᱚᱝᱠᱟ ᱟᱥᱤᱥ ᱛᱷᱩᱢ ᱮᱢᱟᱞᱮᱢ ᱜᱚᱸᱥᱟᱭ᱾ ᱛᱟᱦᱚᱞᱮ ᱠᱷᱟᱡ ᱱᱚᱝᱠᱟ ᱜᱮ ᱟᱢ ᱦᱚᱸᱞᱮ ᱢᱟᱱᱟᱣ ᱤᱫᱤ ᱢᱮᱭᱟ, ᱵᱟᱛᱟᱣ ᱤᱫᱤ ᱢᱮᱭᱟᱞᱮ ᱜᱚᱸᱥᱟᱭ᱾ ᱥᱚᱨᱦᱟᱭ, ᱥᱚᱨᱤ, ᱵᱟᱦᱟ ᱧᱩᱛᱩᱢ ᱛᱮ ᱱᱚᱜᱼᱚᱭ ᱡᱮ ᱡᱟ ᱜᱮᱞᱮ ᱠᱩᱞᱟᱹᱣ ᱠᱟᱜ ᱞᱮ, ᱡᱩᱲᱟᱹᱣ ᱠᱟᱜ ᱞᱮ, ᱱᱚᱜᱼᱚᱭ ᱮᱢᱟᱢ ᱠᱟᱱ ᱞᱮ, ᱪᱟᱞᱟᱢ ᱠᱟᱱ ᱞᱮ ᱜᱚᱸᱥᱟᱭ᱾ ᱱᱟᱭᱛᱮ ᱱᱟᱯᱟᱭ ᱛᱮ ᱱᱚᱣᱟ ᱜᱮ ᱟᱛᱟᱝ ᱠᱟᱢ, ᱪᱮᱨᱮᱡ ᱠᱟᱜ ᱢᱮ, ᱢᱟᱲᱟᱝ ᱠᱟᱜ ᱢᱮ ᱜᱚᱸᱥᱟᱭ᱾ ᱱᱚᱣᱟ ᱜᱮ ᱤᱪᱟᱹᱜ ᱵᱟᱦᱟ, ᱢᱩᱨᱩᱫ ᱵᱟᱦᱟ ᱞᱮᱠᱟ ᱦᱟᱹᱴᱤᱧ ᱛᱟᱵᱚᱱ ᱯᱮ ᱜᱚᱸᱥᱟᱭ᱾ ᱱᱚᱜᱼᱚᱭ ᱟᱞᱮ ᱦᱚᱸ ᱥᱤᱣᱲᱤ ᱵᱟᱡᱟᱨ ᱦᱚᱲ ᱡᱟ ᱜᱮᱞᱮ ᱠᱩᱞᱟᱹᱣ ᱠᱟᱜ ᱞᱮ, ᱡᱩᱲᱟᱹᱣ ᱠᱟᱜ ᱞᱮ, ᱵᱟᱲᱟᱭ ᱞᱮ ᱵᱟᱞᱮ ᱵᱟᱲᱟᱭ, ᱠᱟᱬᱟ ᱢᱟᱹᱱᱢᱤ ᱡᱟᱦᱟᱸ ᱞᱮᱠᱟ ᱞᱮ ᱞᱮᱵᱮᱫ ᱯᱟᱨᱚᱢᱮᱫ ᱠᱟᱱ ᱠᱷᱟᱡ, ᱨᱚᱲ ᱵᱟᱹᱲᱤᱡ ᱮᱫ ᱠᱟᱱ ᱠᱷᱟᱡ ᱞᱮ, ᱚᱱᱟ ᱦᱚᱸ ᱧᱮᱞ ᱥᱟᱦᱟ ᱠᱟᱛᱟᱞᱮᱢ ᱜᱚᱸᱥᱟᱭ᱾ ᱟᱨ ᱱᱚᱜᱼᱚᱭ ᱜᱤᱫᱟᱹᱨ ᱯᱤᱫᱟᱹᱨ ᱟᱛᱮ ᱞᱮ ᱥᱚᱝᱥᱟᱨ ᱫᱟᱞᱮ, ᱵᱟᱹᱦᱩ ᱵᱤᱴᱤ ᱟᱛᱮ ᱢᱮᱱᱟᱜ ᱞᱮᱭᱟ᱾ ᱟᱞᱮ ᱦᱚᱸ ᱡᱮᱱᱚ ᱱᱟᱭ ᱱᱟᱯᱟᱭ ᱛᱮ ᱵᱚᱞᱮ ᱞᱮ ᱛᱟᱦᱮᱱ ᱢᱟ, ᱡᱟᱦᱟᱸ ᱞᱮᱠᱟ ᱨᱩᱣᱟᱹ ᱦᱟᱹᱥᱩ ᱦᱚᱭ ᱵᱷᱟᱨᱰᱩ ᱡᱚᱛᱚ ᱜᱮ ᱧᱮᱞ ᱫᱟᱨᱟᱢ ᱛᱟᱞᱮ ᱢᱮ ᱜᱚᱸᱥᱟᱭ᱾ ᱟᱢ ᱵᱷᱚᱨᱥᱟ ᱜᱮ ᱟᱞᱮ ᱦᱚᱸ ᱱᱚᱜᱼᱚᱭ ᱞᱮ ᱫᱷᱟᱹᱨᱛᱤ ᱞᱮ ᱴᱩᱰᱟᱹᱝ ᱠᱟᱱᱟ᱾ ᱟᱢ ᱛᱤᱱ ᱫᱤᱱ ᱱᱟᱭ ᱱᱟᱯᱟᱭᱮᱢ ᱫᱚᱦᱚ ᱞᱮᱭᱟ, ᱩᱱ ᱫᱤᱱ ᱫᱚ ᱟᱞᱮ ᱦᱚᱸ ᱱᱚᱝᱠᱟ ᱜᱮ ᱟᱞᱮ ᱞᱮ ᱢᱟᱱᱟᱣ ᱵᱟᱛᱟᱣ ᱤᱫᱤ ᱢᱮᱭᱟ ᱞᱮ ᱜᱚᱸᱥᱟᱭ᱾ ᱡᱚᱦᱟᱨ, ᱡᱚᱦᱟᱨ᱾ ᱵᱟᱦᱟ ᱧᱩᱛᱩᱢ ᱛᱮ ᱥᱤᱣᱲᱤ ᱵᱟᱡᱟᱨ ᱦᱚᱲ ᱡᱟ ᱜᱮᱞᱮ ᱠᱩᱞᱟᱹᱣ ᱠᱟᱜ ᱞᱮ, ᱡᱩᱲᱟᱹᱣ ᱠᱟᱜ ᱞᱮ, ᱱᱚᱣᱟ ᱞᱮ ᱮᱢᱟᱢ ᱠᱟᱱ ᱞᱮ, ᱪᱟᱞᱟᱢ ᱠᱟᱱ ᱞᱮ, ᱱᱚᱣᱟ ᱜᱮ ᱱᱟᱭᱛᱮ ᱱᱟᱯᱟᱭ ᱛᱮ ᱥᱩᱠ ᱛᱮ ᱥᱩᱞᱩᱠ ᱛᱮ ᱠᱩᱥᱤ ᱛᱮ ᱠᱩᱥᱟᱹᱞ ᱛᱮ ᱱᱚᱣᱟ ᱜᱮ ᱟᱛᱟᱝ ᱠᱟᱜ ᱢᱮ, ᱪᱮᱨᱮᱡ ᱠᱟᱜ ᱢᱮ, ᱫᱟᱨᱟᱢ ᱠᱟᱜ ᱢᱮ ᱜᱚᱸᱥᱟᱭ᱾ ᱱᱚᱣᱟ ᱜᱮ ᱤᱪᱟᱹᱜ ᱵᱟᱦᱟ ᱢᱩᱨᱩᱫ ᱵᱟᱦᱟ ᱞᱮᱠᱟ ᱪᱮᱯᱮᱡ ᱦᱟᱹᱴᱤᱧ ᱠᱟᱭ ᱢᱮ ᱜᱚᱸᱥᱟᱭ᱾ ᱧᱮᱞ ᱫᱟᱨᱟᱢ ᱠᱟᱞᱮᱢ ᱜᱚᱸᱥᱟᱭ᱾ ᱟᱞᱮ ᱦᱚᱸ ᱱᱚᱜᱼᱚᱭ ᱥᱤᱣᱲᱤ ᱵᱟᱡᱟᱨ ᱦᱚᱲ, ᱵᱟᱹᱦᱩ ᱵᱤᱴᱤ ᱜᱤᱫᱟᱹᱨ ᱯᱤᱫᱟᱹᱨ ᱟᱛᱮ ᱞᱮ ᱥᱚᱝᱥᱟᱨ ᱠᱟᱱ ᱞᱮ, ᱛᱟᱦᱮᱱ ᱠᱟᱱ ᱞᱮ, ᱠᱟᱹᱢᱤ ᱠᱟᱛᱮ ᱞᱮ ᱡᱚᱡᱚᱢ ᱠᱟᱱ ᱞᱮ, ᱡᱟᱦᱟᱸ ᱠᱚᱨᱮ ᱞᱮ ᱫᱟᱬᱟᱱᱟᱞᱮ, ᱪᱟᱞᱟᱜ ᱟᱞᱮ, ᱦᱤᱡᱩᱜ ᱟᱞᱮ, ᱯᱮᱲᱟ ᱯᱟᱹᱣᱨᱟᱹ ᱱᱟᱭ ᱵᱟᱲᱮ ᱱᱟᱯᱟᱭ ᱵᱟᱲᱮ ᱜᱚᱸᱥᱟᱭ, ᱦᱚᱨ ᱨᱮ ᱵᱤᱨ ᱨᱮ ᱡᱟᱦᱟᱸ ᱞᱮᱠᱟ ᱴᱟᱴᱠᱟ ᱵᱤᱴᱠᱤ, ᱵᱚᱦᱚᱜ ᱦᱟᱹᱥᱩ, ᱞᱟᱡ ᱦᱟᱹᱥᱩ, ᱨᱩᱣᱟᱹ ᱦᱟᱹᱥᱩ, ᱦᱚᱭ ᱦᱤᱸᱥᱤᱫ ᱥᱟᱱᱟᱢᱟᱜ ᱜᱮ ᱧᱮᱞ ᱫᱟᱨᱟᱢ ᱛᱟᱞᱮ ᱢᱮ ᱜᱚᱸᱥᱟᱭ᱾ ᱟᱞᱮ ᱦᱚᱸ ᱜᱤᱫᱟᱹᱨ ᱯᱤᱫᱟᱹᱨ ᱟᱛᱮ ᱡᱮᱱᱚ ᱟᱹᱰᱤ ᱱᱟᱭ ᱞᱮ ᱱᱟᱯᱟᱭ ᱞᱮ ᱛᱟᱦᱮᱱ ᱢᱟ ᱜᱚᱸᱥᱟᱭ᱾ ᱟᱨ ᱱᱚᱜᱼᱚᱭ ᱟᱞᱮ ᱠᱟᱬᱟ ᱢᱟᱹᱱᱢᱤ ᱡᱟ ᱜᱮᱞᱮ ᱠᱩᱞᱟᱹᱣ ᱠᱟᱜ ᱞᱮ, ᱡᱩᱲᱟᱹᱣ ᱠᱟᱜ ᱞᱮ, ᱡᱟᱦᱟᱸ ᱞᱮᱠᱟ ᱞᱮ ᱨᱚᱲ ᱵᱟᱹᱲᱤᱡ ᱮᱫ ᱠᱟᱱ ᱠᱷᱟᱡ ᱥᱮ ᱞᱮᱵᱮᱫ ᱯᱟᱨᱚᱢᱮᱫ ᱠᱟᱱ ᱠᱷᱟᱡ, ᱚᱱᱟ ᱦᱚᱸ ᱟᱢ ᱡᱚᱛᱷᱟᱛ ᱥᱚᱢᱚᱭ ᱨᱮ ᱦᱮᱡ ᱠᱟᱛᱮ ᱟᱞᱮᱭᱟᱜ ᱛᱤ ᱫᱟᱨᱟᱢ ᱛᱟᱞᱮ ᱢᱮ ᱜᱚᱸᱥᱟᱭ᱾ ᱛᱟᱦᱚᱞᱮ ᱠᱷᱟᱱ ᱟᱞᱮ ᱦᱚᱸ ᱱᱚᱝᱠᱟ ᱜᱮᱞᱮ ᱢᱟᱱᱟᱣ ᱵᱟᱛᱟᱣ ᱤᱫᱤ ᱢᱮᱭᱟ ᱞᱮ ᱜᱚᱸᱥᱟᱭ᱾ ᱡᱚᱦᱟᱨ, ᱡᱚᱦᱟᱨ᱾ ᱛᱤᱱᱟᱹᱜ ᱫᱮᱨᱤ ᱟᱹᱜᱩᱭᱟ ᱚᱱᱟ ᱵᱟᱠᱷᱟᱡ᱾